ᱦᱟᱭ ᱦᱮᱞᱳ, ᱯᱩᱭᱞᱩ ᱨᱮ ᱥᱟᱱᱟᱢ ᱠᱚᱜᱮ ᱡᱚᱦᱟᱨ᱾ ᱧᱮᱞ ᱫᱟᱲᱮᱭᱟᱜ ᱠᱟᱱᱟ ᱯᱮ ᱛᱟᱵᱚᱱ ᱦᱟᱸᱜ ᱱᱚᱜᱼᱚ ᱱᱚᱝᱠᱟ ᱟᱞᱮ ᱥᱮᱫᱟᱜ ᱵᱟᱹᱫᱽ ᱴᱟᱺᱰᱤ ᱫᱚ᱾ ᱟᱨ ᱨᱚᱦᱚᱭ ᱠᱚᱫᱚ ᱱᱟᱦᱟᱜ ᱟᱹᱰᱤ ᱡᱳᱨ ᱡᱟᱨ ᱪᱟᱹᱞᱩ ᱟᱠᱟᱱᱟ᱾ ᱟᱨ ᱟᱫᱷᱟᱱ ᱟᱫᱷᱟᱱ ᱦᱚᱲ ᱠᱚᱫᱚ ᱱᱟᱦᱟᱜ ᱠᱟᱹᱢᱤ ᱠᱚᱫᱚ ᱠᱚ ᱪᱟᱵᱟ ᱤᱫᱤ ᱠᱮᱜᱼᱟ, ᱟᱨ ᱟᱫᱷᱟᱱ ᱠᱚᱫᱚ ᱱᱟᱦᱟᱜ ᱠᱚ ᱥᱟᱹᱨᱫᱤ ᱟᱠᱟᱱᱟ ᱛᱟᱵᱚᱱ᱾ ᱟᱨ ᱪᱮᱫ ᱤᱧ ᱞᱟᱹᱭᱟ, ᱟᱨ ᱟᱯᱮ ᱥᱮᱫ ᱛᱟᱵᱚᱱ ᱪᱮᱫ ᱞᱮᱠᱟ ᱠᱟᱹᱢᱤ ᱪᱟᱹᱞᱩ ᱟᱠᱟᱱᱟ, ᱱᱤᱦᱟᱹᱛᱤ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱯᱮ᱾ ᱟᱨ ᱡᱚᱫᱤᱭᱳ ᱠᱟᱹᱢᱤ ᱠᱚ ᱟᱹᱣᱨᱤ ᱥᱟᱹᱨᱫᱤ ᱴᱷᱤᱠᱚᱜᱼᱟ, ᱮᱱᱠᱷᱟᱱ ᱱᱤᱦᱟᱹᱛᱤ ᱠᱚᱢᱮᱱᱴ ᱠᱟᱛᱮ ᱵᱟᱲᱟᱭ ᱦᱚᱪᱚᱧ ᱯᱮ ᱛᱟᱵᱚᱱ᱾ ᱟᱞᱮ ᱦᱚᱸ ᱱᱚᱛᱮ ᱠᱷᱚᱱ ᱠᱟᱹᱢᱤ ᱜᱚᱲᱚ ᱞᱟᱹᱜᱤᱫ ᱞᱮ ᱥᱮᱱᱚᱜᱼᱟ᱾ ᱫᱮᱞᱟ ᱵᱚᱱ ᱛᱚᱵᱮ ᱜᱟᱛᱮ ᱠᱚ, ᱛᱮᱦᱮᱧᱟᱜ ᱵᱞᱚᱜ ᱵᱷᱤᱰᱤᱭᱳ ᱫᱚ ᱱᱚᱛᱮ ᱠᱷᱚᱱ ᱜᱮᱵᱚᱱ ᱮᱦᱚᱵᱮᱜᱼᱟ᱾ ᱛᱮᱦᱮᱧᱟᱜ ᱵᱞᱚᱜ ᱵᱷᱤᱰᱤᱭᱳ ᱮᱛᱚᱦᱚᱵ ᱢᱟᱲᱟᱝ ᱨᱮ ᱤᱧ ᱜᱮ ᱮᱢ ᱮᱥ ᱦᱟᱸᱥᱫᱟ, ᱟᱨ ᱟᱯᱮ ᱯᱮ ᱧᱮᱞᱟ ᱛᱟᱵᱚᱱ ᱮᱢ ᱮᱥ ᱦᱟᱸᱥᱫᱟ ᱥᱟᱱᱛᱟᱲ ᱵᱞᱚᱜ ᱟᱹᱛᱩ ᱨᱮᱱᱟᱜ ᱵᱞᱚᱜ ᱵᱷᱤᱰᱤᱭᱳ᱾ ᱜᱟᱛᱮ ᱠᱚ, ᱪᱮᱫ ᱞᱮᱠᱟ ᱛᱟᱵᱚᱱ ᱢᱮᱱᱟᱜ ᱯᱮᱭᱟ? ᱟᱥᱟᱭ ᱤᱧ ᱵᱷᱟᱹᱜᱤ ᱨᱮᱯᱮ ᱛᱟᱦᱮᱱᱟ, ᱟᱨ ᱤᱧ ᱦᱚᱸ ᱵᱷᱟᱹᱜᱤ ᱨᱮᱜᱮ ᱢᱤᱱᱟᱹᱧᱟ᱾ ᱟᱨ ᱡᱩᱫᱤ ᱡᱚᱛᱚ ᱜᱮ ᱟᱵᱚ ᱵᱷᱟᱹᱜᱤ ᱨᱮ ᱢᱮᱱᱟᱜ ᱵᱚᱱᱟ, ᱮᱱᱠᱷᱟᱱ ᱪᱮᱫᱟᱜ? ᱫᱮᱞᱟ ᱵᱚᱱ ᱛᱚᱵᱮ ᱛᱮᱦᱮᱧᱟᱜ ᱵᱞᱚᱜ ᱵᱷᱤᱰᱤᱭᱳ ᱵᱚᱱ ᱮᱦᱚᱵ ᱠᱟᱜ ᱨᱮᱜᱮ᱾ ᱟᱨ ᱜᱟᱛᱮ ᱠᱚᱯᱮ ᱧᱮᱞ ᱫᱟᱲᱮᱭᱟᱜ ᱠᱟᱱᱟ ᱛᱟᱵᱚᱱ, ᱟᱨ ᱱᱤᱛᱚᱜ ᱛᱮᱜᱮ ᱱᱟᱦᱟᱜ ᱫᱟᱜ ᱠᱚᱫᱚ ᱟᱹᱰᱤ ᱥᱚᱠᱛᱚ ᱦᱮᱡ ᱤᱫᱤᱭᱮᱱᱟ, ᱟᱨ ᱥᱚᱠᱛᱚ ᱜᱮ ᱫᱟᱜ ᱤᱫᱤ ᱠᱮᱜᱼᱟᱭ᱾ ᱟᱨ ᱱᱚᱣᱟ ᱠᱚᱯᱮ ᱧᱮᱞᱮᱫᱼᱟ ᱱᱟᱦᱟᱜ ᱡᱟᱦᱟᱸ ᱜᱮ ᱛᱟᱵᱚᱱ, ᱱᱚᱣᱟ ᱠᱚᱫᱚ ᱡᱚᱛᱚ ᱨᱚᱦᱚᱭ ᱵᱟᱹᱫᱽ ᱠᱟᱱᱟ᱾ ᱟᱫᱚ ᱫᱟᱜ ᱛᱮ ᱩᱱᱩᱢ ᱪᱟᱵᱟ ᱟᱠᱟᱫᱼᱟᱭ, ᱪᱮᱫ ᱦᱚᱸ ᱵᱟᱭ ᱧᱮᱞᱚᱜ ᱠᱟᱱᱟ᱾ ᱟᱨ ᱡᱮᱢᱛᱤ ᱢᱤᱫᱴᱟᱝ ᱜᱟᱹᱰᱭᱟᱹ ᱯᱩᱠᱷᱨᱤ ᱞᱮᱠᱟ ᱧᱮᱞᱚᱜ ᱠᱟᱱᱟ᱾ ᱟᱨ ᱟᱹᱰᱤ ᱡᱳᱨ ᱱᱚᱜᱼᱚ ᱱᱚᱝᱠᱟ ᱞᱤᱸᱡᱤᱜ ᱠᱟᱱᱟ, ᱱᱚᱜᱼᱚᱭ ᱢᱩᱸᱰᱩ ᱞᱮᱠᱟ ᱱᱚᱣᱟ ᱵᱟᱹᱫᱽ ᱜᱮ ᱧᱮᱞᱚᱜ ᱠᱟᱱᱟ᱾ ᱟᱨ ᱟᱹᱰᱤ ᱡᱳᱨ ᱯᱮᱨᱮᱡ ᱟᱠᱟᱱᱟ᱾ ᱟᱨ ᱪᱮᱫ ᱤᱧ ᱞᱟᱹᱭᱟ, ᱟᱞᱮ ᱥᱮᱫ ᱫᱚ ᱟᱹᱰᱤ ᱥᱚᱠᱛᱚ ᱫᱟᱜᱮᱜᱼᱟᱭ᱾ ᱟᱨ ᱱᱤᱛᱚᱜ ᱦᱚᱸ ᱫᱟᱜ ᱨᱮᱜᱮ ᱢᱮᱱᱟᱜ ᱜᱮᱭᱟ᱾ ᱟᱨ ᱜᱚᱴᱟ ᱵᱟᱹᱫᱽ ᱴᱟᱺᱰᱤ ᱜᱮ ᱱᱟᱦᱟᱜ ᱯᱩᱸᱰ ᱜᱮ ᱧᱮᱞᱚᱜ ᱠᱟᱱᱟ, ᱮᱠᱫᱚᱢ ᱥᱮ ᱯᱩᱨᱟᱹ ᱜᱚᱴᱟ ᱜᱮ ᱨᱚᱦᱚᱭ ᱪᱟᱵᱟ ᱟᱠᱟᱱᱟ ᱵᱟᱹᱫᱽ ᱠᱚᱫᱚ᱾ ᱟᱫᱚ ᱚᱱᱟ ᱠᱚᱜᱮ ᱡᱚᱛᱚ ᱩᱱᱩᱢ ᱪᱟᱵᱟ ᱟᱠᱟᱫᱼᱟᱭ᱾ ᱧᱮᱞ ᱫᱟᱲᱮᱭᱟᱜ ᱠᱟᱱᱟ ᱯᱮ ᱛᱟᱵᱚᱱ ᱡᱟᱦᱟᱸ ᱞᱮᱠᱟ ᱱᱟᱦᱟᱜ ᱱᱚᱜᱼᱚᱭ ᱫᱟᱜ ᱨᱮᱭᱟᱜ ᱫᱨᱤᱥᱥᱚ᱾ ᱟᱨ ᱟᱞᱮ ᱥᱮᱫ ᱫᱚ ᱚᱱᱠᱟ ᱥᱚᱢᱚᱛᱚᱞ ᱡᱟᱭᱜᱟ ᱫᱚ ᱵᱟᱝ ᱠᱟᱱᱟ᱾ ᱟᱨ ᱱᱚᱣᱟ ᱠᱚᱫᱚ ᱮᱱ ᱨᱮᱦᱚᱸ ᱜᱮ ᱫᱟᱜ ᱢᱟᱱᱮ ᱜᱚᱴᱟ ᱜᱮ ᱧᱮᱞᱚᱜ ᱠᱟᱱᱟ, ᱥᱚᱢᱟᱱ ᱵᱷᱟᱵᱚ ᱨᱮᱜᱮ ᱧᱮᱞᱚᱜ ᱠᱟᱱᱟ, ᱜᱚᱴᱟ ᱜᱮ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱛᱟᱵᱚᱱ ᱞᱤᱸᱡᱤᱜ ᱠᱟᱱᱟ᱾ ᱚᱱᱮ ᱚᱱᱠᱟ ᱱᱟᱦᱟᱜ ᱛᱟᱵᱚᱱ ᱜᱚᱴᱟ ᱨᱮᱭᱟᱜ ᱜᱮ ᱧᱮᱞᱚᱜ ᱠᱟᱱᱟ, ᱧᱮᱞ ᱯᱮ᱾ ᱟᱹᱰᱤ ᱠᱚᱲᱟ, ᱟᱹᱰᱤ ᱡᱳᱨ ᱤᱭᱟᱹ ᱟᱠᱟᱱᱟ, ᱵᱟᱱ ᱟᱠᱟᱱᱟ ᱫᱟᱜ ᱠᱚ, ᱵᱟᱹᱫᱽ ᱨᱮ ᱡᱚᱛᱚ ᱵᱟᱹᱫᱽ ᱠᱚᱫᱚ ᱮᱥᱮᱫ ᱪᱟᱵᱟ ᱟᱠᱟᱱᱟ᱾ ᱟᱨ ᱦᱩᱲᱩ ᱠᱚ ᱡᱚᱛᱚ ᱚᱱᱟ ᱫᱟᱜ ᱛᱮ ᱯᱩᱨᱟᱹ ᱤᱭᱟᱹ ᱟᱠᱟᱜᱼᱟ, ᱢᱟᱱᱮ ᱛᱚᱯᱟ ᱟᱠᱟᱜᱼᱟᱭ᱾ ᱟᱨ ᱩᱱᱩᱢ ᱪᱟᱵᱟ ᱩᱛᱟᱹᱨ ᱟᱠᱟᱱᱟ ᱯᱩᱨᱟᱹ, ᱯᱮ ᱧᱮᱞ ᱫᱟᱲᱮᱭᱟᱜ ᱠᱟᱱᱟ ᱱᱚᱜᱼᱚ ᱱᱚᱝᱠᱟ ᱛᱟᱵᱚᱱ ᱫᱟᱜ ᱱᱟᱦᱟᱜ᱾ ᱟᱞᱮ ᱥᱮᱫᱟᱜ ᱫᱟᱜ ᱟᱹᱰᱤ ᱡᱳᱨ ᱫᱟᱜ ᱟᱠᱟᱜᱼᱟᱭ᱾ ᱟᱨ ᱟᱯᱮ ᱥᱮᱫ ᱠᱚ ᱛᱟᱵᱚᱱ ᱪᱮᱫ ᱞᱮᱠᱟᱭ ᱫᱟᱜ ᱟᱠᱟᱜᱼᱟ, ᱱᱤᱦᱟᱹᱛᱤ ᱠᱚᱢᱮᱱᱴ ᱠᱟᱛᱮ ᱛᱟᱵᱚ ᱵᱟᱰᱟᱭ ᱦᱚᱪᱚᱧ ᱯᱮ ᱱᱟᱦᱟᱜ, ᱦᱮᱸ ᱥᱮ᱾ ᱟᱨ ᱛᱤᱱᱟᱹᱜ ᱥᱟᱺᱜᱤᱧ ᱫᱷᱟᱹᱨᱤᱡ ᱨᱮᱱ ᱱᱚᱣᱟ ᱵᱷᱤᱰᱤᱭᱳ ᱯᱮ ᱧᱮᱞᱮᱫᱼᱟ ᱛᱟᱵᱚᱱ, ᱱᱤᱦᱟᱹᱛᱤ ᱠᱚᱢᱮᱱᱴ ᱯᱮ ᱛᱟᱵᱚᱱ᱾ ᱤᱧ ᱫᱚ ᱱᱟᱦᱟᱜ ᱱᱚᱣᱟ ᱫᱚ ᱠᱮᱣᱚᱱᱡᱷᱚᱨ ᱫᱤᱥᱚᱢ ᱠᱷᱚᱱᱤᱧ ᱵᱮᱱᱟᱣᱮᱫᱼᱟ ᱱᱟᱦᱟᱜ ᱛᱟᱵᱚᱱ ᱵᱷᱤᱰᱤᱭᱳ ᱫᱚ᱾ ᱜᱟᱛᱮ ᱠᱚᱯᱮ ᱧᱮᱞ ᱫᱟᱲᱮᱭᱟᱜ ᱠᱟᱱᱟ ᱱᱟᱦᱟᱜ ᱛᱟᱵᱚᱱ, ᱟᱨ ᱫᱟᱜ ᱨᱮᱭᱟᱜ ᱫᱨᱤᱥᱥᱚ ᱱᱟᱦᱟᱜ, ᱟᱨ ᱱᱮᱜᱼᱮ ᱱᱤᱝᱠᱟᱹ ᱜᱮ ᱫᱟᱜᱮᱜᱼᱟ, ᱦᱟᱞᱠᱟ ᱦᱟᱞᱠᱟ ᱥᱤᱥᱤᱨ ᱫᱟᱜ ᱞᱮᱠᱟ ᱡᱷᱤᱯᱤᱨ ᱡᱷᱤᱯᱤᱨ ᱮ ᱫᱟᱜᱮᱜᱼᱟ᱾ ᱛᱚ ᱚᱱᱞᱤ 24 ᱜᱷᱚᱱᱴᱟ ᱫᱟᱜ ᱪᱟᱵᱟ ᱟᱠᱟᱜᱼᱟ, ᱥᱟᱹᱛ ᱦᱩᱭ ᱪᱟᱵᱟ ᱟᱠᱟᱱᱟ 24 ᱜᱷᱚᱱᱴᱟ, ᱟᱨᱦᱚᱸ ᱫᱟᱜ ᱢᱮᱱᱟᱜ ᱜᱮᱭᱟ᱾ ᱟᱨ ᱛᱤᱱᱟᱹᱜ ᱜᱷᱟᱹᱲᱤᱡ ᱮ ᱫᱟᱜᱟ, ᱢᱟᱱᱮ ᱠᱚᱱᱴᱤᱱᱤᱭᱩ ᱫᱟᱜ ᱟᱠᱟᱜᱼᱟ, ᱢᱤᱫ ᱫᱷᱟᱣ ᱦᱚᱸ ᱵᱟᱭ ᱛᱷᱤᱨ ᱟᱠᱟᱜᱼᱟ᱾ ᱛᱚ ᱫᱟᱜ ᱨᱮᱭᱟᱜ ᱫᱚ ᱚᱱᱠᱟ ᱯᱟᱣᱟᱨᱯᱷᱩᱞ ᱫᱟᱜ ᱵᱟᱹᱱᱩᱜᱼᱟ, ᱛᱚ ᱠᱚᱢ ᱫᱟᱜ ᱟᱠᱟᱜᱼᱟᱭ᱾ ᱛᱚ ᱱᱚᱣᱟ 24 ᱜᱷᱚᱱᱴᱟ ᱵᱷᱤᱛᱟᱹᱨ ᱨᱮ ᱪᱮᱫ ᱞᱮᱠᱟ ᱵᱚᱛᱚᱨ ᱜᱮ ᱥᱨᱤᱥᱴᱤ ᱦᱚᱪᱚ ᱟᱠᱟᱜᱼᱟᱭ ᱱᱚᱣᱟ, ᱢᱟᱱᱮ ᱟᱞᱮ ᱫᱤᱥᱚᱢ ᱧᱮᱞᱮᱫᱼᱟ ᱯᱮ ᱪᱮᱫ ᱞᱮᱠᱟ ᱯᱩᱨᱟᱹ ᱵᱚᱱᱭᱟ ᱞᱮᱠᱟ ᱧᱮᱞᱚᱜ ᱠᱟᱱᱟ᱾ ᱛᱚ ᱡᱩᱫᱤ ᱦᱩᱱᱟᱹᱝ ᱱᱚᱣᱟ ᱫᱟᱜ ᱨᱮᱭᱟᱜ ᱜᱚᱛᱤᱯᱚᱛᱷᱤ ᱟᱨ ᱠᱟᱹᱡ ᱯᱟᱣᱟᱨᱯᱷᱩᱞ ᱛᱟᱦᱮᱸ ᱠᱚᱜᱼᱟ ᱦᱩᱱᱟᱹᱝ, ᱮᱱᱠᱷᱟᱱ ᱟᱞᱮ ᱫᱤᱥᱚᱢ ᱨᱮᱱᱟᱝ ᱚᱲᱟᱜ ᱫᱩᱣᱟᱹᱨ ᱠᱚᱫᱚ ᱡᱚᱛᱚᱭ ᱟᱹᱛᱩ ᱩᱛᱟᱹᱨ ᱠᱮᱭᱟ ᱦᱩᱱᱟᱹᱝ᱾ ᱛᱚ ᱚᱱᱠᱟᱱ ᱫᱟᱜ ᱫᱚ ᱱᱟᱦᱟᱜ ᱵᱟᱝ ᱠᱟᱱᱟ᱾ ᱛᱚ ᱟᱹᱰᱤ ᱡᱷᱤᱯᱤᱨ ᱡᱷᱤᱯᱤᱨ ᱫᱟᱜ ᱜᱮ, ᱟᱨ ᱡᱷᱤᱯᱤᱨ ᱢᱚᱛᱞᱚᱵ ᱯᱩᱨᱟᱹ ᱦᱟᱞᱠᱟ ᱜᱮ᱾ ᱛᱚ ᱚᱱᱟ ᱦᱟᱞᱠᱟ ᱫᱟᱜ ᱜᱮ, ᱢᱟᱱᱮ 24 ᱜᱷᱚᱱᱴᱟ ᱵᱷᱤᱛᱟᱹᱨ ᱨᱮ ᱪᱮᱫ ᱞᱮᱠᱟ ᱡᱟᱣᱨᱟ ᱠᱟᱛᱮᱫ ᱱᱤᱛᱚᱝ ᱛᱤᱱᱟᱹᱜ ᱵᱚᱛᱚᱨ ᱜᱮ ᱧᱮᱞ ᱦᱚᱪᱚ ᱟᱠᱟᱫᱼᱟᱭ᱾ ᱛᱚ ᱵᱟᱹᱫᱽ ᱴᱟᱺᱰᱤ ᱠᱚ ᱟᱨ ᱡᱟᱦᱟᱸ ᱛᱤᱱᱟᱹᱜ ᱵᱟᱹᱫᱽ ᱠᱚᱯᱮ ᱧᱮᱞᱮᱫᱼᱟ ᱛᱟᱵᱚᱱ ᱦᱟᱸᱜ ᱤᱧᱟᱹᱜ ᱯᱟᱹᱪᱷᱞᱟᱹ ᱯᱟᱦᱴᱟ ᱥᱮᱫ ᱨᱮ, ᱟᱨ ᱚᱱᱟ ᱵᱟᱹᱫᱽ ᱠᱚᱫᱚ ᱡᱚᱛᱚ ᱜᱮ ᱱᱟᱦᱟᱜ ᱨᱚᱦᱚᱭ ᱠᱚᱫᱚ ᱦᱩᱭ ᱥᱟᱹᱛ ᱪᱟᱵᱟ ᱟᱠᱟᱱ ᱛᱟᱦᱮᱸᱫ᱾ ᱤᱠᱷᱟᱹᱱ ᱱᱤᱛᱚᱝ ᱫᱚ ᱫᱟᱜ ᱛᱮ ᱚᱱᱟ ᱫᱚᱭ ᱩᱱᱩᱢ ᱠᱟᱛᱮᱫ ᱮ ᱥᱚᱢᱟᱱ ᱟᱠᱟᱫᱼᱟ, ᱯᱩᱸᱰ ᱜᱮ ᱧᱮᱞ ᱦᱚᱪᱚ ᱟᱠᱟᱫᱼᱟᱭ ᱫᱚᱨᱭᱟ ᱞᱮᱠᱟᱜᱮ᱾ ᱛᱚ ᱟᱹᱰᱤ ᱵᱚᱛᱚᱨ ᱜᱮ ᱵᱩᱡᱷᱟᱹᱜ ᱠᱟᱱᱟ, ᱟᱹᱰᱤ ᱡᱳᱨ᱾ ᱱᱤᱭᱟᱹ ᱚᱵᱚᱥᱛᱷᱟ ᱨᱮ ᱡᱩᱫᱤ ᱟᱨᱦᱚᱸ ᱡᱳᱨᱮ ᱫᱟᱜᱟ, ᱮᱱᱠᱷᱟᱱ ᱫᱚ ᱯᱮᱨᱮᱡ ᱴᱷᱤᱠ ᱟᱠᱟᱱᱟ᱾ ᱟᱨ ᱪᱮᱫ ᱠᱚ ᱪᱤᱠᱟᱹᱜᱼᱟ, ᱪᱮᱫ ᱫᱚ ᱵᱟᱝᱟ, ᱚᱱᱟ ᱵᱟᱹᱧ ᱞᱟᱹᱭ ᱫᱟᱲᱮᱭᱟᱜ ᱠᱟᱱᱟ᱾ ᱛᱚ ᱟᱯᱮ ᱥᱮᱫ ᱠᱚ ᱛᱟᱵᱚᱱ ᱪᱮᱫ ᱞᱮᱠᱟᱭ ᱫᱟᱜ ᱠᱮᱜᱼᱟ, ᱪᱮᱫ ᱞᱮᱠᱟ ᱵᱟᱝᱟ, ᱱᱤᱦᱟᱹᱛᱤ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱯᱮ ᱛᱟᱵᱚᱱ ᱤᱧ ᱦᱚᱸ᱾ ᱟᱨ ᱱᱚᱜᱼᱚ ᱱᱚᱝᱠᱟ ᱱᱟᱦᱟᱜ ᱛᱟᱵᱚᱱ ᱛᱮᱦᱮᱧ ᱫᱚ ᱱᱟᱦᱟᱜ 28 ᱛᱟᱹᱨᱤᱠᱷ ᱠᱟᱱᱟ ᱛᱟᱵᱚᱱ, ᱴᱷᱤᱠᱟᱹ ᱫᱟᱲᱮᱭᱟᱜ ᱠᱟᱱᱟ ᱯᱮ᱾ ᱟᱨ ᱛᱚ ᱦᱚᱞᱟ 27 ᱛᱟᱹᱨᱤᱠᱷ ᱟᱹᱭᱩᱵ ᱯᱟᱞᱮᱱ 5ᱴᱟ ᱠᱷᱚᱱᱮ ᱫᱟᱜ ᱮᱦᱚᱵ ᱟᱠᱟᱜᱼᱟ᱾ ᱟᱨ ᱱᱤᱛᱚᱜ ᱱᱟᱦᱟᱜ ᱱᱚᱜᱼᱚᱭ 5ᱴᱟ ᱯᱟᱠᱷᱟ ᱯᱟᱠᱷᱤ ᱵᱟᱡᱟᱜ ᱠᱟᱱᱟ᱾ ᱛᱚ 24 ᱜᱷᱚᱱᱴᱟ ᱫᱚ ᱢᱮᱱ ᱞᱮᱠᱷᱟᱱ ᱫᱚ ᱦᱩᱭ ᱪᱟᱵᱟ ᱟᱠᱟᱱᱟ ᱛᱟᱵᱚᱱ ᱦᱟᱸᱜ᱾ ᱧᱮᱞᱮᱫᱼᱟ ᱯᱮ ᱱᱚᱜᱼᱚ ᱱᱚᱝᱠᱟ ᱱᱟᱦᱟᱜ ᱫᱟᱜ ᱨᱮᱭᱟᱜ ᱫᱨᱤᱥᱥᱚ ᱫᱚ ᱱᱟᱦᱟᱜ ᱢᱮᱱᱟᱜᱼᱟ ᱛᱟᱵᱚᱱ᱾ ᱟᱨ ᱜᱟᱛᱮ ᱠᱚ, ᱫᱟᱜ ᱨᱮᱭᱟᱜ ᱠᱟᱛᱷᱟ ᱵᱚᱱ ᱢᱮᱱ ᱞᱮᱠᱷᱟᱱ ᱫᱚ ᱧᱮᱞ ᱫᱟᱲᱮᱭᱟᱜ ᱠᱟᱱᱟ ᱯᱮ, ᱛᱚ ᱡᱟᱦᱟᱸ ᱞᱮᱠᱟ ᱢᱮᱨᱚᱢ ᱡᱷᱚᱲᱟ ᱫᱟᱜ, ᱛᱚ ᱢᱮᱨᱚᱢ ᱡᱷᱚᱲᱟ ᱫᱟᱜ ᱦᱚᱸ ᱱᱚᱣᱟ ᱫᱚ ᱵᱟᱝ ᱠᱚ ᱢᱮᱱᱟ᱾ ᱛᱚ ᱟᱹᱰᱤ ᱠᱚᱢ ᱡᱳᱨ ᱫᱟᱜ ᱠᱟᱱᱟ᱾ ᱱᱩᱠᱩ ᱢᱮᱨᱚᱢ ᱠᱚ ᱧᱮᱞ ᱫᱟᱲᱮᱭᱟᱠᱚ ᱠᱟᱱᱟ ᱯᱮ, ᱟᱹᱛᱤᱧ ᱠᱟᱱ ᱜᱮᱭᱟ ᱠᱚ᱾ ᱟᱨ ᱱᱚᱣᱟ ᱫᱟᱜ ᱫᱚ ᱵᱟᱝ ᱠᱚ ᱠᱷᱟᱹᱛᱤᱨᱟᱜ ᱠᱟᱱᱟ, ᱡᱮ ᱯᱷᱚᱠᱤ ᱥᱤᱥᱤᱨ ᱫᱟᱜ ᱞᱮᱠᱟ ᱜᱮ ᱱᱟᱦᱟᱜ ᱱᱚᱣᱟ ᱫᱟᱜ ᱫᱚ ᱧᱩᱨᱮᱜᱼᱟᱭ᱾ ᱛᱚ ᱤᱱᱠᱟᱹᱱ ᱫᱟᱜ ᱜᱮ ᱱᱟᱦᱟᱜ ᱟᱞᱮ ᱥᱮᱫ ᱫᱚᱭ ᱫᱟᱜ ᱟᱠᱟᱜᱼᱟ᱾ ᱚᱱᱞᱤ 24 ᱜᱷᱚᱱᱴᱟ ᱦᱩᱭ ᱪᱟᱵᱟ ᱟᱠᱟᱱᱟ᱾ ᱟᱨ ᱧᱮᱞᱮᱫᱼᱟ ᱯᱮ ᱱᱚᱣᱟ 24 ᱜᱷᱚᱱᱴᱟ ᱵᱷᱤᱛᱟᱹᱨ ᱨᱮ ᱪᱮᱫ ᱞᱮᱠᱟ ᱵᱚᱛᱚᱨ ᱜᱮ ᱧᱮᱞ ᱦᱚᱪᱚ ᱟᱠᱟᱫᱼᱟᱭ ᱟᱞᱮ ᱟᱹᱛᱩ ᱫᱤᱥᱚᱢ ᱨᱮᱱᱟᱜ ᱵᱟᱹᱫᱽ ᱴᱟᱺᱰᱤ᱾ ᱛᱚ ᱧᱮᱞᱟᱵᱚᱱ, ᱱᱚᱣᱟ ᱦᱩᱭᱩᱜ ᱠᱟᱱᱟ ᱢᱮᱱ ᱨᱳᱰ ᱱᱟᱦᱟᱜ᱾ ᱟᱨ ᱱᱚᱜᱼᱚ ᱱᱚᱝᱠᱟ ᱟᱹᱰᱤ ᱦᱟᱹᱨᱭᱟᱹᱲ ᱡᱤᱭᱟᱹᱲ ᱜᱮ ᱧᱮᱞᱚᱜ ᱠᱟᱱᱟ᱾ ᱟᱨ ᱱᱚᱛᱮ ᱦᱚᱸᱯᱮ ᱧᱮᱞ ᱫᱟᱲᱮᱭᱟᱜ ᱠᱟᱱᱟ ᱱᱟᱦᱟᱜ ᱛᱟᱵᱚᱱ᱾ ᱟᱨ ᱱᱚᱜᱼᱚ ᱱᱚᱝᱠᱟ ᱯᱩᱨᱟᱹ ᱠᱞᱤᱭᱟᱨ ᱜᱮ ᱵᱷᱟᱵᱚ ᱨᱮ ᱧᱮᱞᱚᱜ ᱠᱟᱱᱟ ᱛᱟᱵᱚᱱ᱾ ᱟᱨ ᱧᱮᱞᱮᱫᱼᱟ ᱯᱮ ᱱᱚᱜᱼᱚ ᱱᱚᱝᱠᱟ ᱨᱤᱢᱤᱞ ᱨᱮᱱᱟᱜ ᱫᱨᱤᱥᱥᱚ ᱠᱚᱫᱚ ᱱᱚᱜᱼᱚ ᱱᱚᱝᱠᱟ ᱱᱟᱦᱟᱜ ᱧᱮᱞᱚᱜ ᱠᱟᱱᱟ ᱛᱟᱵᱚᱱ ᱱᱚᱜᱼᱚ ᱱᱚᱝᱠᱟ᱾ ᱟᱨ ᱪᱮᱫ ᱤᱧ ᱞᱟᱹᱭᱟ, ᱟᱨ ᱱᱮᱜᱼᱮ ᱱᱤᱝᱠᱟᱹ ᱫᱟᱜ ᱛᱮᱜᱮ ᱱᱟᱦᱟᱜ ᱟᱹᱰᱤᱜᱟᱱ ᱵᱚᱛᱚᱨ ᱜᱮ ᱧᱮᱞ ᱦᱚᱪᱚ ᱟᱠᱟᱫ ᱛᱟᱵᱚᱱ᱾ ᱟᱨ ᱯᱮ ᱧᱮᱞ ᱫᱟᱲᱮᱭᱟᱠᱤᱱ ᱠᱟᱱᱟ ᱜᱟᱛᱮ ᱠᱚ ᱛᱟᱵᱚᱱ, ᱩᱱᱠᱤᱱ ᱦᱟᱸᱰᱮ ᱵᱟᱨ ᱦᱚᱲ ᱢᱮᱱᱟᱜ ᱠᱤᱱᱟ, ᱦᱟᱹᱠᱩ ᱠᱤᱱ ᱜᱚᱡᱮᱫ ᱠᱚᱣᱟ᱾ ᱟᱨ ᱡᱩᱢ ᱧᱚᱜ ᱠᱟᱛᱮ ᱵᱚᱱ ᱧᱮᱞ ᱠᱤᱱᱟ᱾ ᱟᱨ ᱡᱟᱞᱟᱢ ᱠᱚᱠᱤᱱ ᱟᱹᱜᱩ ᱟᱠᱟᱫ ᱛᱟᱵᱚᱱ᱾ ᱟᱨ ᱩᱱᱠᱤᱱ ᱦᱚᱸ ᱚᱸᱰᱮ ᱡᱟᱞᱟᱢ ᱠᱤᱱ ᱵᱚᱥᱮ ᱟᱠᱟᱫᱼᱟ, ᱵᱟᱨᱭᱟ ᱵᱟᱨᱭᱟ ᱡᱟᱞᱟᱢ᱾ ᱛᱚ ᱛᱤᱱᱟᱹᱝ ᱠᱚ ᱯᱟᱲᱟᱣᱮᱫ ᱠᱚᱣᱟ, ᱛᱤᱱᱟᱹᱝ ᱵᱟᱝᱟ, ᱵᱟᱹᱧ ᱞᱟᱹᱭ ᱫᱟᱲᱮᱭᱟᱜ ᱠᱟᱱᱟ᱾ ᱛᱚ ᱤᱧ ᱦᱚᱸ ᱦᱟᱹᱠᱩ ᱜᱚᱡ ᱨᱩᱥᱤᱠᱟ ᱠᱚᱲᱟ ᱠᱟᱹᱱᱟᱹᱧ᱾ ᱛᱚ ᱤᱧ ᱱᱤᱛᱚᱝ ᱫᱷᱟᱹᱨᱤᱡ ᱛᱮ ᱵᱟᱹᱧ ᱥᱮᱱ ᱟᱠᱟᱱᱟ᱾ ᱟᱨ ᱱᱚᱛᱮ ᱢᱮᱨᱚᱢ ᱠᱚ ᱠᱟᱹᱴᱤᱡ ᱡᱚᱢ ᱵᱟᱠᱚ ᱧᱟᱢ ᱟᱠᱟᱫ ᱠᱷᱟᱹᱛᱤᱨ ᱛᱮ, ᱟᱨ ᱢᱮᱨᱚᱢ ᱠᱚᱦᱚᱸ ᱜᱩᱯᱤ ᱵᱟᱲᱟ ᱧᱚᱜ ᱦᱩᱭᱩᱜ ᱠᱟᱱᱟ᱾ ᱟᱨ ᱦᱟᱹᱠᱩ ᱠᱚ ᱦᱟᱸᱜ ᱵᱚᱱ ᱜᱚᱡ ᱠᱚᱣᱟ, ᱧᱮᱞ ᱠᱚᱣᱟ ᱵᱚᱱ ᱦᱟᱸᱜ ᱯᱚᱨᱮᱛᱮ᱾ ᱟᱫᱚ ᱜᱟᱛᱮ ᱱᱟᱦᱟᱜ ᱛᱟᱵᱚᱱ ᱱᱚᱜᱼᱚᱭ ᱢᱟᱹᱭ ᱱᱟᱦᱟᱜ ᱨᱩᱣᱟᱹ ᱫᱷᱟᱨᱟᱭ ᱵᱩᱡᱷᱟᱹᱣ ᱠᱮᱫ ᱛᱮ ᱰᱟᱠᱛᱚᱨ ᱚᱲᱟᱜ ᱥᱮᱫ ᱤᱫᱤ ᱦᱩᱭ ᱞᱮᱱᱟ᱾ ᱟᱫᱚ ᱥᱮᱱ ᱠᱟᱛᱮ ᱱᱟᱦᱟᱜ ᱞᱤᱧ ᱨᱩᱣᱟᱹᱲ ᱠᱟᱱᱟ ᱱᱟᱦᱟᱜ ᱱᱤᱛᱚᱝ ᱫᱚ ᱱᱟᱦᱟᱜ᱾ ᱟᱫᱚ ᱢᱮᱛᱟᱞᱤᱧ ᱠᱟᱱ ᱛᱟᱦᱮᱱ ᱠᱚ ᱨᱩᱣᱟᱹᱲ ᱡᱚᱦᱚᱜ ᱱᱟᱦᱟᱜ ᱩᱛᱩ ᱠᱚ ᱠᱤᱨᱤᱧ ᱛᱟᱨᱟᱭ ᱵᱤᱱ ᱟᱨ ᱥᱤᱢ ᱵᱤᱞᱤ ᱫᱚ ᱱᱤᱦᱟᱹᱛ ᱟᱹᱜᱩ ᱛᱟᱨᱟᱭ ᱵᱤᱱ᱾ ᱟᱫᱚ ᱥᱤᱢ ᱵᱤᱞᱤ ᱠᱚᱫᱚ ᱱᱟᱦᱟᱜ ᱞᱤᱧ ᱦᱤᱲᱤᱧ ᱦᱚᱴᱚ ᱠᱟᱫᱟ᱾ ᱟᱫᱚ ᱚᱲᱟᱜ ᱨᱮᱦᱚᱸ ᱱᱟᱦᱟᱜ ᱠᱚ ᱮᱜᱮᱨ ᱞᱤᱧ ᱜᱮᱭᱟ ᱱᱟᱦᱟᱜ᱾ ᱛᱚ ᱵᱟᱹᱞᱤᱧ ᱟᱹᱜᱩ ᱟᱠᱟᱫᱼᱟ᱾ ᱛᱚ ᱧᱮᱞᱟᱵᱚᱱ ᱢᱟᱲᱟᱝ ᱱᱟᱦᱟᱜ ᱫᱚᱠᱟᱱ ᱨᱮ ᱡᱩᱫᱤ ᱧᱟᱢᱚᱜᱼᱟ ᱮᱱᱠᱷᱟᱱ ᱵᱚᱱ ᱤᱫᱤᱭᱟ᱾ ᱱᱚᱜᱼᱚᱭ ᱱᱤᱛᱚᱜ ᱫᱚ ᱱᱟᱦᱟᱜ ᱢᱮᱱ ᱨᱳᱰ ᱞᱤᱧ ᱚᱰᱚᱠ ᱟᱠᱟᱱᱟ ᱛᱟᱵᱚᱱ᱾ ᱟᱨ ᱥᱮᱱᱚᱜ ᱠᱟᱱᱟᱞᱤᱧ ᱱᱟᱦᱟᱜ᱾ ᱚᱸᱰᱮ ᱱᱟᱦᱟᱜ ᱜᱟᱹᱰᱤ ᱡᱟᱦᱟᱸ ᱨᱮ ᱛᱤᱸᱜᱩ ᱟᱠᱟᱱᱟ, ᱚᱸᱰᱮ ᱱᱟᱦᱟᱜ ᱫᱚᱠᱟᱱ ᱢᱤᱫᱴᱤᱡ ᱢᱮᱱᱟᱜᱼᱟ᱾ ᱛᱚ ᱩᱱᱤ ᱫᱚᱠᱟᱱ ᱴᱷᱮᱱ ᱱᱟᱦᱟᱜ ᱵᱚᱱ ᱠᱩᱞᱤᱭᱮᱭᱟ, ᱡᱩᱫᱤ ᱧᱟᱢᱚᱜ ᱠᱷᱟᱱ ᱫᱚ ᱱᱟᱦᱟᱜ ᱤᱫᱤ ᱛᱚᱨᱟᱭᱟᱵᱚᱱ᱾ ᱟᱨ ᱱᱩᱠᱩ ᱱᱟᱦᱟᱜ ᱛᱟᱵᱚᱱ ᱦᱟᱹᱠᱩ ᱜᱚᱡ ᱠᱚᱨᱮ ᱠᱷᱚᱱ ᱫᱚᱠᱚ ᱨᱩᱣᱟᱹᱲ ᱤᱫᱤᱜ ᱠᱟᱱᱟ ᱠᱚ ᱦᱟᱸᱜ᱾ ᱱᱩᱠᱩ ᱫᱚ ᱨᱮᱢᱟ ᱰᱮᱢ ᱱᱟᱦᱟᱜ ᱠᱚ ᱩᱴᱷᱟᱹᱣ ᱞᱮᱱᱟ᱾ ᱟᱨ ᱜᱟᱛᱮ ᱠᱚ, ᱱᱚᱣᱟ ᱵᱷᱤᱰᱤᱭᱳ ᱱᱟᱦᱟᱜ ᱛᱟᱵᱚᱱ ᱟᱹᱰᱤ ᱞᱮᱴ ᱠᱟᱛᱮ ᱟᱯᱞᱳᱰ ᱦᱩᱭᱩᱜ ᱠᱟᱱᱟ, ᱟᱨ ᱚᱱᱟ ᱞᱟᱹᱜᱤᱫ ᱤᱠᱟᱹᱧ ᱠᱷᱚᱡᱚᱜ ᱠᱟᱱᱟ᱾ ᱟᱨ ᱱᱚᱣᱟ ᱵᱷᱤᱰᱤᱭᱳ ᱧᱮᱞ ᱠᱟᱛᱮ ᱛᱟᱵᱚᱱ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱠᱟᱛᱮ ᱵᱟᱲᱟᱭ ᱦᱚᱪᱚᱧ ᱯᱮ ᱛᱟᱵᱚᱱ᱾ ᱟᱨ ᱠᱩᱥᱤᱭᱟᱠᱟᱫ ᱠᱷᱟᱱ ᱢᱤᱫᱴᱤᱡ ᱞᱟᱭᱤᱠ ᱯᱮ ᱛᱟᱵᱚᱱ, ᱟᱨ ᱜᱟᱛᱮ ᱠᱚ ᱴᱷᱮᱱ ᱥᱮᱭᱟᱨ ᱯᱮ᱾ ᱟᱨ ᱢᱟ ᱛᱚᱵᱮ ᱜᱟᱛᱮ ᱠᱚ, ᱛᱟᱦᱮᱸᱭᱮᱱᱟᱹᱧ ᱡᱚᱛᱚ ᱠᱚᱜᱮ ᱢᱩᱪᱟᱹᱫ ᱨᱮ ᱤᱧ ᱯᱟᱦᱴᱟ ᱥᱮᱫ ᱠᱷᱚᱱ ᱡᱚᱦᱟᱨ᱾